ᱫᱤᱠ ᱫᱤᱭᱮ ᱫᱚ ᱠᱳᱱᱳ ᱥᱮᱨᱚᱠᱚᱢ ᱥᱚᱢᱚᱥᱥᱟ ᱫᱚ ᱵᱟᱝ ᱥᱚᱢᱚᱥᱥᱟ ᱫᱚ ᱵᱟᱹᱱᱩᱜ ᱠᱟᱫᱟ᱾ ᱡᱮ ᱟᱛᱳ ᱴᱚᱞᱟ ᱨᱮ ᱱᱤᱭᱟᱹ ᱚᱵᱚᱥᱛᱷᱟ, ᱡᱟᱦᱟᱸ ᱠᱳᱨᱳᱱᱟ ᱢᱟ ᱡᱟ ᱜᱚᱴᱟ ᱫᱤᱥᱚᱢ ᱡᱩᱲᱮ, ᱵᱤᱥᱥᱚ ᱡᱩᱲᱮ ᱪᱷᱟᱯᱟᱣ ᱠᱟᱱᱟ, ᱚᱱᱟ ᱠᱷᱟᱹᱛᱤᱨ ᱛᱮ ᱡᱮ ᱟᱛᱳ ᱚᱲᱟᱜ ᱠᱷᱚᱱ ᱠᱟᱹᱢᱤ ᱱᱟᱞᱦᱟ ᱦᱚᱲ ᱵᱟᱠᱚ ᱩᱰᱩᱝ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱟᱞᱮ ᱞᱮ ᱪᱤᱱᱛᱟᱹ ᱵᱷᱟᱵᱽᱱᱟᱭᱮᱱᱟ ᱡᱮ ᱥᱟᱫᱷᱟᱨᱚᱱ ᱯᱨᱚᱛᱤᱫᱤᱱ ᱠᱟᱹᱢᱤ, ᱯᱨᱚᱛᱤᱫᱤᱱ ᱡᱚᱢ ᱱᱚᱝᱠᱟᱱ ᱦᱚᱲ ᱨᱮᱸᱜᱮᱡ ᱱᱟᱪᱟᱨ ᱜᱷᱟᱨᱚᱸᱡᱽ ᱨᱮ ᱚᱱᱮᱠ ᱜᱮ ᱵᱮᱜᱚᱨ ᱡᱚᱢ ᱛᱮᱠᱚ ᱛᱟᱦᱮᱱ ᱠᱟᱱᱟ᱾ ᱟᱞᱮ ᱱᱚᱣᱟ ᱜᱮ ᱟᱹᱫᱤᱵᱟᱹᱥᱤ ᱥᱮᱞ ᱮᱵᱚᱝ ᱵᱟᱨᱭᱟ ᱥᱚᱝᱜᱚᱴᱷᱚᱱ ᱡᱩᱠᱛᱚ ᱠᱟᱛᱮ ᱟᱞᱮ ᱱᱤᱭᱟᱹ ᱞᱮ ᱪᱤᱱᱛᱟᱹ ᱵᱷᱟᱵᱽᱱᱟ ᱠᱮᱫᱟ ᱡᱮ ᱵᱟᱝ, ᱟᱵᱚ ᱱᱚᱝᱠᱟ ᱡᱩᱫᱤ ᱢᱤᱫᱴᱮᱱ ᱯᱨᱳᱜᱨᱟᱢ ᱵᱚᱱ ᱪᱟᱞᱟᱣ ᱤᱫᱤ ᱞᱮᱠᱷᱟᱱ, ᱡᱮ ᱩᱱᱠᱩ ᱟᱛᱳ ᱟᱛᱳ ᱫᱟᱬᱟ ᱠᱟᱛᱮ ᱠᱤᱪᱷᱩ ᱩᱱᱠᱩ ᱥᱚᱸᱜᱮ ᱜᱟᱞᱢᱟᱨᱟᱣ ᱠᱟᱛᱮ ᱪᱮᱫ ᱪᱮᱫ ᱥᱩᱵᱤᱫᱷᱟ ᱠᱚ ᱧᱟᱢ ᱮᱫᱟ ᱯᱚᱧᱪᱟᱭᱮᱛ ᱢᱟᱨᱯᱷᱚᱛ ᱠᱤᱝᱵᱟ ᱵᱞᱚᱠ ᱢᱟᱨᱯᱷᱚᱛ ᱠᱤᱝᱵᱟ ᱮᱢᱮᱞᱮ, ᱮᱢᱯᱤ ᱠᱳᱴᱟ ᱠᱷᱚᱱᱟᱜ ᱡᱟᱦᱟᱸ ᱡᱟᱦᱟᱸ ᱥᱚᱦᱚᱡᱳᱜᱤᱛᱟ ᱧᱟᱢᱚᱜ ᱠᱟᱱ ᱥᱮ ᱜᱚᱲᱚ ᱥᱚᱯᱚᱦᱚᱫ ᱧᱟᱢᱚᱜ ᱠᱟᱱ, ᱚᱱᱟ ᱪᱮᱫ ᱞᱮᱠᱟ ᱴᱷᱤᱠ ᱴᱷᱟᱠ ᱠᱚ ᱧᱟᱢ ᱫᱟᱲᱮᱭᱟᱜ ᱠᱟᱱᱟ ᱥᱮ ᱵᱟᱝ, ᱥᱮ ᱪᱮᱫ ᱞᱮᱠᱟ, ᱱᱚᱣᱟ ᱞᱟᱹᱜᱤᱫ ᱛᱮ ᱟᱞᱮ ᱟᱛᱳ ᱟᱛᱳ ᱞᱮ ᱫᱟᱬᱟᱱ ᱠᱟᱱᱟ᱾ ᱟᱨ ᱟᱛᱳ ᱟᱛᱳ ᱨᱮ ᱥᱮᱱ ᱠᱟᱛᱮ ᱛᱤᱦᱤᱧ ᱡᱮᱢᱚᱱ ᱞᱮ ᱥᱮᱱ ᱞᱮᱱᱟ ᱱᱚᱸᱰᱮ ᱠᱷᱚᱱ ᱯᱚᱞᱥᱚᱱᱰᱟ ᱠᱷᱚᱱ ᱮᱦᱚᱵ ᱠᱟᱛᱮ ᱟᱞᱮ ᱤᱴᱳᱨ, ᱛᱟᱨᱯᱚᱨᱮ ᱱᱚᱜᱽᱨᱟ, ᱦᱟᱱᱛᱮ ᱵᱟᱱᱤᱭᱟᱹᱵᱟᱲᱤ, ᱱᱤᱭᱟᱹ ᱠᱤᱴᱳᱥᱨᱤ ᱡᱤᱯᱤ ᱯᱨᱟᱭ ᱞᱮ ᱠᱚᱵᱷᱟᱨ ᱟᱠᱟᱫᱟ᱾ ᱛᱟᱛᱮ ᱵᱮᱥᱤᱨ ᱵᱷᱟᱜᱽ ᱦᱚᱲ ᱜᱮ ᱟᱞᱮ ᱞᱮ ᱵᱟᱰᱟᱭ ᱠᱮᱫᱟ ᱡᱮ ᱤᱱᱠᱟ ᱫᱚ ᱱᱟᱪᱟᱨ ᱠᱟᱱ ᱜᱮᱭᱟ ᱵᱚᱱ ᱨᱮᱦᱚᱸ, ᱠᱤᱪᱷᱩ ᱡᱚᱢ ᱤᱱᱠᱟ ᱠᱟᱛᱮ ᱜᱮᱠᱚ ᱡᱚᱜᱟᱲ ᱟᱠᱟᱫᱟ᱾ ᱯᱚᱧᱪᱟᱭᱮᱛ ᱢᱟᱨᱯᱷᱚᱛ ᱠᱷᱚᱱ ᱠᱤᱪᱷᱩ ᱵᱤᱞᱤ ᱦᱩᱭ ᱟᱠᱟᱱᱟ, ᱮᱢᱮᱞᱮ ᱟᱜ ᱞᱚᱰᱥ ᱠᱷᱚᱱ ᱠᱤᱪᱷᱩ ᱵᱤᱞᱤ ᱦᱩᱭ ᱟᱠᱟᱱᱟ, ᱮᱢᱯᱤ ᱟᱜ ᱠᱳᱴᱟ ᱠᱷᱚᱱ ᱠᱤᱪᱷᱩ ᱵᱤᱞᱤ ᱦᱩᱭ ᱟᱠᱟᱱᱟ, ᱟᱨ ᱦᱩᱭᱩᱜᱚᱜ ᱠᱟᱱᱟ ᱟᱹᱫᱤᱵᱟᱹᱥᱤ ᱮᱥᱴᱤ ᱥᱮᱞ ᱯᱟᱦᱴᱟ ᱠᱷᱚᱱᱟᱜ ᱚᱱᱟ ᱥᱯᱮᱥᱟᱞ ᱵᱷᱟᱵᱮ ᱠᱤᱪᱷᱩ ᱮᱢ ᱦᱩᱭ ᱟᱠᱟᱱᱟ, ᱛᱟᱛᱮ ᱟᱭᱢᱟ ᱦᱚᱲ ᱜᱮᱠᱚ ᱯᱟᱲᱟᱣ ᱟᱠᱟᱱᱟ ᱮᱵᱚᱝ ᱱᱤᱛᱚᱜ ᱦᱟᱹᱵᱤᱡ ᱛᱮ ᱴᱷᱤᱠ ᱴᱷᱟᱠ ᱦᱚᱲ ᱦᱚᱯᱚᱱ ᱦᱮᱱᱟᱜ ᱟᱠᱟᱫ ᱠᱚᱣᱟ᱾ ᱛᱚᱵᱮ ᱟᱵᱟᱨ ᱞᱮ ᱪᱮᱥᱴᱟᱭᱮᱫᱟ ᱟᱜᱟᱢᱤ ᱫᱤᱱ ᱜᱚᱴᱟ ᱥᱟᱜᱚᱨ ᱫᱤᱜᱷᱤ ᱵᱞᱚᱠ ᱮᱵᱚᱝ ᱱᱚᱵᱚᱜᱨᱟᱢ ᱵᱞᱚᱠ, ᱵᱤᱥᱮᱥ ᱠᱚᱨᱮ ᱱᱤᱭᱟᱹ ᱠᱚᱨᱮ ᱜᱮ ᱦᱚᱲ ᱠᱚᱫᱚ ᱡᱟᱹᱥᱛᱤ ᱦᱮᱱᱟᱜ ᱟᱠᱟᱫ ᱠᱚ ᱛᱟᱵᱚᱱᱟ᱾ ᱚᱱᱟ ᱠᱷᱟᱹᱛᱤᱨ ᱛᱮ ᱟᱵᱟᱨ ᱜᱚᱲᱚ ᱞᱮ ᱠᱷᱚᱡᱚᱜ ᱠᱟᱱᱟ᱾ ᱱᱚᱛᱮ ᱡᱟᱦᱟᱸᱭ ᱠᱚ ᱥᱚᱝᱜᱚᱴᱷᱚᱱ ᱟᱹᱫᱤᱵᱟᱹᱥᱤᱭᱟᱜ ᱦᱮᱱᱟᱜ ᱟᱠᱟᱫᱟ, ᱱᱩᱠᱩ ᱥᱚᱝᱜᱚᱴᱷᱚᱱ ᱠᱚ ᱥᱚᱸᱜᱮ ᱡᱚᱯᱲᱟᱣ ᱠᱟᱛᱮ ᱥᱮ ᱵᱟᱲᱟᱭ ᱦᱚᱪᱚ ᱠᱟᱛᱮ ᱡᱮ ᱩᱱᱠᱩ ᱥᱚᱸᱜᱮ ᱢᱮᱱ ᱦᱩᱭ ᱠᱟᱱᱟ ᱡᱮ ᱟᱯᱮ ᱟᱞᱮ ᱥᱚᱸᱜᱮ ᱱᱚᱣᱟ ᱟᱛᱳ ᱴᱚᱞᱟ ᱨᱮᱱᱟᱜ ᱧᱩᱛᱩᱢ ᱥᱮ ᱛᱟᱹᱞᱤᱠᱟ ᱡᱟᱦᱟᱸᱭ ᱠᱚ ᱵᱟᱠᱚ ᱧᱟᱢ ᱠᱟᱫᱟ, ᱩᱱᱠᱩ ᱴᱷᱮᱱ ᱡᱳᱜᱟᱡᱳᱜᱽ ᱫᱚᱦᱚᱭ ᱛᱟᱵᱚᱱ ᱯᱮ᱾ ᱟᱞᱮ ᱞᱮ ᱪᱮᱥᱴᱟᱭᱮᱫᱟ ᱡᱟᱦᱟᱸ ᱞᱮᱠᱟᱛᱮ ᱮᱢᱮᱞᱮ ᱠᱤᱝᱵᱟ ᱮᱢᱯᱤ ᱟᱜ ᱞᱚᱰᱥ ᱠᱷᱚᱱᱟᱜ ᱟᱨᱦᱚᱸ ᱡᱩᱫᱤ ᱱᱚᱝᱠᱟᱱᱟᱜ ᱜᱚᱲᱚ ᱞᱮ ᱧᱟᱢ ᱞᱮᱠᱷᱟᱡ ᱥᱮ ᱢᱩᱠᱠᱷᱚᱢᱚᱱᱛᱨᱤ ᱴᱷᱮᱱ ᱠᱷᱚᱱ ᱥᱚᱨᱟᱥᱚᱨᱤ ᱡᱩᱫᱤ ᱱᱚᱝᱠᱟᱱ ᱜᱚᱲᱚ ᱞᱮ ᱧᱟᱢ ᱫᱟᱲᱮᱭᱟᱜ ᱠᱷᱟᱡ, ᱛᱟᱦᱚᱞᱮ ᱩᱱᱠᱩ ᱡᱟᱛᱮ ᱞᱮ ᱵᱟᱧᱪᱟᱣ ᱫᱚᱦᱚ ᱫᱟᱲᱮᱭᱟᱠᱚ, ᱱᱚᱜᱼᱚ ᱱᱚᱣᱟ ᱪᱤᱱᱛᱟᱹ ᱵᱷᱟᱵᱽᱱᱟ ᱪᱟᱞᱟᱜ ᱠᱟᱱ ᱛᱟᱞᱮᱭᱟ᱾ ᱮᱵᱚᱝ ᱱᱚᱣᱟ ᱠᱚ ᱯᱨᱳᱜᱨᱟᱢ ᱱᱤᱭᱮ ᱜᱮ ᱟᱵᱟᱨ ᱜᱟᱯᱟ ᱢᱮᱭᱟᱝ ᱮᱸᱫᱽᱨᱟᱭ ᱡᱚᱛᱚ ᱫᱤᱱ ᱱᱤᱭᱟᱹ ᱥᱟᱜᱚᱨ ᱫᱤᱜᱷᱤ ᱮᱵᱚᱝ ᱱᱚᱵᱚᱜᱨᱟᱢ ᱵᱟᱞᱮ ᱠᱚᱵᱷᱟᱨ ᱫᱟᱲᱮᱭᱟᱜᱼᱟ, ᱩᱱᱟᱹᱜ ᱫᱤᱱ ᱜᱮ ᱱᱚᱣᱟ ᱠᱚᱨᱢᱚᱥᱩᱪᱤ ᱞᱮ ᱫᱚᱦᱚ ᱟᱠᱟᱫᱟ᱾ ᱟᱨ ᱡᱟᱦᱟᱸᱭ ᱠᱚ ᱱᱤᱛᱚᱜ ᱵᱤᱫᱮᱥ ᱨᱮ ᱠᱟᱹᱢᱤ ᱠᱚ ᱪᱟᱞᱟᱣ ᱠᱟᱱᱟ ᱥᱮ ᱵᱟᱨᱦᱮ ᱨᱟᱡᱽᱡᱚ ᱠᱚᱨᱮ ᱢᱮᱱᱟᱜ ᱠᱚ ᱛᱟᱵᱚᱱᱟ, ᱩᱱᱠᱩ ᱠᱚ ᱵᱟᱠᱷᱨᱟ ᱫᱚ ᱪᱮᱫ ᱞᱮᱠᱟ ᱯᱚᱫᱚᱠᱷᱮᱯ ᱯᱮ ᱦᱟᱛᱟᱣ ᱠᱮᱫᱟ? ᱦᱮᱸ, ᱱᱩᱠᱩ ᱞᱟᱹᱜᱤᱫ ᱞᱮ ᱪᱤᱱᱛᱟᱹᱣ ᱠᱟᱱᱟ, ᱡᱟᱦᱟᱸᱭ ᱠᱚ ᱮᱠᱵᱟᱨ ᱜᱮ ᱵᱟᱠᱚ ᱩᱰᱩᱝ ᱫᱟᱲᱮᱭᱟᱜ ᱠᱟᱱᱟ, ᱮᱠᱵᱟᱨ ᱜᱮ ᱚᱥᱩᱵᱤᱫᱷᱟ ᱚᱵᱚᱥᱛᱷᱟ ᱨᱮ ᱦᱮᱱᱟᱜ ᱟᱠᱟᱫ ᱠᱚᱣᱟ, ᱩᱱᱠᱩ ᱫᱚᱞᱮ ᱜᱷᱟᱨᱚᱸᱡᱽ ᱨᱮ ᱥᱮᱱ ᱠᱟᱛᱮ ᱞᱮ ᱵᱟᱰᱟᱭ ᱦᱟᱛᱟᱣ ᱮᱫᱟ᱾ ᱡᱩᱫᱤ ᱟᱹᱜᱩ ᱨᱮᱱᱟᱜ ᱥᱤᱫᱽᱫᱷᱟᱱᱛᱚ ᱩᱱᱠᱩ ᱠᱚ ᱦᱟᱛᱟᱣᱮᱫ ᱠᱷᱟᱡ, ᱛᱟᱦᱚᱞᱮ ᱱᱚᱰᱮ ᱢᱤᱫᱴᱮᱱ ᱮᱢᱮᱞᱮᱭᱟᱜ ᱠᱤᱝᱵᱟ ᱮᱢᱯᱤᱭᱟᱜ ᱪᱤᱴᱷᱤ ᱤᱫᱤ ᱠᱟᱛᱮ ᱥᱮ ᱜᱟᱞᱢᱟᱨᱟᱣ ᱠᱟᱛᱮ ᱚᱱᱟ ᱨᱟᱡᱽᱡᱚ ᱥᱚᱸᱜᱮ ᱡᱳᱜᱟᱡᱳᱜᱽ ᱠᱟᱛᱮ, ᱛᱟᱦᱚᱞᱮ ᱩᱱᱠᱩ ᱦᱚᱲ ᱡᱟᱛᱮ ᱠᱚ ᱟᱹᱜᱩ, ᱥᱮᱭ ᱨᱚᱠᱚᱢ ᱢᱤᱫᱴᱮᱱ ᱵᱮᱵᱚᱥᱛᱷᱟ ᱦᱩᱭᱩᱜ ᱠᱟᱱᱟ᱾ ᱱᱚᱪᱮᱛ ᱩᱱᱠᱩ ᱴᱷᱮᱱ ᱡᱩᱫᱤ ᱡᱚᱢ ᱵᱟᱠᱚ ᱧᱟᱢᱮᱫ ᱠᱷᱟᱡ, ᱢᱤᱫᱴᱟᱝ ᱟᱠᱚ ᱴᱷᱮᱱ ᱡᱩᱫᱤ ᱯᱟᱥᱵᱳᱭ ᱦᱮᱱᱟᱜ ᱠᱷᱟᱡ, ᱚᱱᱟᱨᱮ 1000 ᱴᱟᱠᱟ ᱠᱟᱛᱮ ᱠᱩᱞ ᱦᱩᱭᱩᱜᱚᱜᱼᱟ᱾ ᱱᱚᱜᱼᱚ ᱱᱚᱝᱠᱟᱱᱟᱜ ᱢᱤᱫᱴᱮᱱ ᱵᱟᱨᱛᱟ ᱦᱮᱱᱟᱜ ᱠᱟᱫᱟ ᱥᱮ ᱟᱞᱮ ᱴᱷᱮᱱ ᱱᱚᱝᱠᱟᱱ ᱠᱷᱚᱵᱚᱨ ᱦᱮᱱᱟᱜ ᱠᱟᱫᱟ, ᱚᱱᱟᱛᱮ ᱡᱟᱛᱮ ᱠᱚ ᱡᱚᱢ ᱡᱤᱣᱮᱫᱚᱜ᱾ ᱚᱱᱟ ᱞᱟᱹᱜᱤᱫ ᱛᱮ ᱡᱟᱦᱟᱸᱭ ᱠᱚ ᱵᱟᱠᱚ ᱦᱤᱡᱩᱜ ᱠᱟᱱ, ᱩᱱᱠᱩ ᱞᱟᱹᱜᱤᱫ ᱫᱚ ᱱᱮᱜᱼᱮ ᱱᱤᱭᱟᱹ ᱵᱮᱵᱚᱥᱛᱷᱟ ᱞᱮ ᱦᱟᱛᱟᱣ ᱠᱟᱜᱼᱟ ᱥᱮᱞᱮ ᱵᱟᱰᱟᱭ ᱠᱟᱜᱼᱟ᱾